ᱡᱚᱦᱟᱨ ᱜᱮ ᱜᱟᱛᱮ ᱠᱚ, ᱡᱚᱛᱚ ᱠᱚ ᱥᱟᱹᱜᱩᱱ ᱫᱟᱨᱟᱢ᱾ ᱤᱧ ᱜᱮ ᱡᱚᱭᱥᱮᱱ ᱴᱩᱰᱩ᱾ ᱛᱮᱦᱮᱧ ᱫᱚ ᱱᱚᱣᱟ ᱵᱷᱤᱰᱤᱭᱳ ᱛᱟᱞᱟᱛᱮ ᱢᱤᱫ ᱜᱮᱥ ᱟᱡᱟᱨ ᱨᱮᱭᱟᱝ ᱨᱟᱱ ᱤᱫᱤ ᱠᱟᱛᱮ ᱤᱧ ᱦᱮᱡ ᱥᱟᱯᱲᱟᱣ ᱟᱠᱟᱱᱟ᱾ ᱛᱚᱵᱮ ᱜᱟᱛᱮ ᱠᱚ, ᱵᱷᱤᱰᱤᱭᱳ ᱮᱛᱚᱦᱚᱵ ᱢᱟᱲᱟᱝ ᱨᱮ ᱟᱯᱮ ᱴᱷᱮᱱ ᱡᱟᱣᱜᱮ ᱱᱮᱦᱚᱨ ᱟᱨ ᱟᱸᱥ ᱛᱟᱦᱮᱱᱟ ᱡᱮ ᱱᱚᱣᱟ ᱪᱮᱱᱮᱞ ᱵᱟᱝ ᱯᱮ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱥᱟᱶᱛᱮ ᱵᱮᱞ ᱟᱭᱠᱚᱱ ᱦᱚᱸ ᱯᱨᱮᱥ ᱛᱚᱨᱟᱣ ᱛᱟᱵᱚᱱ ᱯᱮ᱾ ᱛᱚᱵᱮ ᱚᱠᱛᱮ ᱵᱟᱝ ᱵᱤᱞᱚᱢ ᱠᱟᱛᱮ ᱫᱮᱞᱟ ᱞᱟᱦᱟ ᱥᱮᱫ ᱵᱚᱱ ᱧᱮᱞ ᱥᱟᱸᱜᱮᱭᱟ᱾ ᱛᱚᱵᱮ ᱜᱟᱛᱮ ᱠᱚ, ᱯᱩᱭᱞᱟᱹ ᱨᱮᱫᱚ ᱵᱚᱱ ᱪᱚᱨᱪᱟᱭᱟ ᱥᱮᱵᱚᱱ ᱜᱟᱞᱚᱪᱟ ᱜᱮᱥ ᱟᱡᱟᱨ ᱫᱚ ᱪᱮᱫ ᱠᱟᱱᱟ᱾ ᱜᱮᱥ ᱟᱡᱟᱨ ᱫᱚ ᱦᱚᱲᱢᱚ ᱦᱟᱹᱴᱤᱧ ᱨᱮᱭᱟᱝ ᱞᱟᱡ ᱟᱨ ᱵᱟᱝ ᱵᱷᱤᱛᱨᱤ ᱞᱟᱡ ᱨᱮ ᱢᱤᱛᱷᱮᱱ ᱜᱮᱥ, ᱠᱟᱨᱵᱚᱱ ᱰᱟᱭᱚᱠᱥᱟᱭᱤᱰ ᱜᱮᱥ ᱮᱢᱟᱱ ᱜᱮᱥ ᱠᱚ ᱛᱮᱭᱟᱨᱚᱜᱼᱟ ᱟᱨ ᱞᱟᱡ ᱠᱚ ᱯᱚᱴᱯᱚᱴᱚ ᱥᱮ ᱯᱷᱩᱞᱟᱹᱣ ᱜᱮ ᱵᱩᱡᱷᱟᱹᱜᱼᱟ᱾ ᱱᱚᱣᱟ ᱜᱮ ᱜᱮᱥ ᱟᱡᱟᱨ ᱫᱚ᱾ ᱱᱤᱛ ᱫᱚᱵᱚᱱ ᱪᱚᱨᱪᱟᱭᱟ ᱜᱮᱥ ᱟᱡᱟᱨ ᱨᱮᱭᱟᱝ ᱠᱟᱨᱚᱱ᱾ ᱜᱮᱥ ᱟᱡᱟᱨ ᱨᱮᱭᱟᱝ ᱠᱟᱨᱚᱱ ᱫᱚ ᱦᱩᱭᱩᱜ ᱠᱟᱱᱟ ᱡᱮᱞᱮᱠᱟ ᱦᱤᱥᱟᱹᱵ ᱠᱷᱚᱱ ᱵᱟᱹᱲᱛᱤ ᱡᱚᱢ, ᱡᱚᱢ ᱚᱠᱛᱮ ᱜᱟᱞᱢᱟᱨᱟᱣ, ᱵᱟᱹᱲᱛᱤ ᱥᱮ ᱚᱫᱷᱚᱲᱤ ᱨᱮᱸᱜᱮᱡ ᱛᱮ ᱛᱟᱦᱮᱱ ᱟᱨ ᱡᱟᱦᱟᱸ ᱡᱚᱢ ᱡᱤᱱᱤᱥ ᱨᱮ ᱵᱟᱹᱲᱛᱤ ᱣᱟᱥᱟ ᱥᱮ ᱯᱨᱳᱴᱤᱱ ᱨᱮᱭᱟᱝ ᱯᱨᱚᱛᱤᱥᱚᱛ ᱰᱷᱮᱨ ᱜᱮ ᱛᱟᱦᱮᱱᱟ ᱟᱨ ᱚᱱᱠᱟ ᱞᱮᱠᱟᱱ ᱡᱤᱱᱤᱥ ᱵᱟᱹᱲᱛᱤ ᱡᱚᱢ ᱞᱮᱠᱷᱟᱱ ᱜᱮᱥ ᱦᱩᱭᱩᱜ ᱨᱮᱭᱟᱜ ᱥᱚᱢᱵᱷᱚᱵᱚᱱᱟ ᱫᱚ ᱰᱷᱮᱨ ᱜᱮ ᱛᱟᱦᱮᱱᱟ᱾ ᱟᱨ ᱡᱟᱹᱥᱛᱤ ᱡᱟᱦᱟᱸᱭᱮ ᱪᱤᱱᱛᱟᱹᱜᱼᱟ, ᱵᱟᱹᱲᱛᱤ ᱡᱟᱦᱟᱸᱭ ᱨᱟᱱᱮ ᱵᱮᱵᱚᱦᱟᱨᱟ ᱟᱨ ᱵᱟᱹᱲᱛᱤ ᱦᱟᱺᱰᱤ ᱧᱩ ᱞᱮᱠᱷᱟᱱ ᱜᱮᱥ ᱫᱚ ᱰᱷᱮᱨ ᱛᱮ ᱦᱩᱭᱩᱜᱼᱟ᱾ ᱱᱤᱛ ᱫᱚᱵᱚ ᱪᱚᱨᱪᱟᱭᱟ ᱜᱮᱥ ᱨᱮᱭᱟᱝ ᱞᱚᱠᱠᱷᱚᱱ᱾ ᱡᱚᱠᱷᱚᱱ ᱴᱟᱺᱰᱤ ᱡᱚᱝ ᱵᱚ ᱪᱟᱞᱟᱜᱼᱟ, ᱩᱱ ᱡᱚᱦᱚᱜ ᱴᱟᱺᱰᱤ ᱡᱚᱝ ᱨᱮᱭᱟᱝ ᱠᱟᱹᱢᱤ ᱦᱚᱨᱟ ᱠᱞᱤᱭᱟᱨ ᱵᱟᱝ ᱵᱩᱡᱷᱟᱹᱜᱼᱟ, ᱞᱟᱡ ᱠᱚ ᱦᱟᱹᱥᱩᱣᱟ, ᱵᱚᱦᱚᱜ ᱠᱚ ᱦᱟᱹᱥᱩᱣᱟ ᱟᱨ ᱵᱚᱦᱚᱜ ᱜᱩᱨ ᱜᱩᱨ ᱥᱟᱶᱛᱮ ᱩᱞᱴᱤ ᱩᱞᱴᱤ ᱦᱚᱸ ᱟᱹᱭᱠᱟᱹᱜᱼᱟ᱾ ᱱᱚᱣᱟ ᱜᱮ ᱜᱮᱥ ᱟᱡᱟᱨ ᱨᱮᱭᱟᱝ ᱞᱚᱠᱠᱷᱚᱱ ᱫᱚ ᱦᱩᱭᱩᱜ ᱠᱟᱱᱟ᱾ ᱱᱤᱛ ᱫᱚᱵᱚᱱ ᱪᱚᱨᱪᱟᱭᱟ ᱜᱮᱥ ᱟᱡᱟᱨ ᱠᱷᱚᱱ ᱵᱟᱧᱪᱟᱜ ᱟᱨ ᱨᱟᱱ ᱨᱮᱭᱟᱝ ᱠᱟᱹᱢᱤ ᱦᱚᱨᱟ ᱤᱫᱤ ᱠᱟᱛᱮᱱ᱾ ᱱᱚᱣᱟ ᱨᱮᱭᱟᱝ ᱨᱟᱱ ᱫᱚ ᱦᱩᱭᱩᱜ ᱠᱟᱱᱟ ᱥᱤᱸᱡᱟᱹ ᱥᱟᱠᱟᱢ᱾ ᱦᱚᱸᱜᱼᱚᱭ ᱡᱟᱦᱟᱸ ᱫᱚ ᱥᱠᱨᱤᱱ ᱨᱮᱯᱮ ᱧᱮᱞ ᱧᱟᱢᱮᱫ ᱛᱟᱵᱚᱱᱟ, ᱱᱚᱣᱟ ᱥᱤᱸᱡᱟᱹ ᱥᱟᱠᱟᱢ ᱫᱚ ᱫᱤᱱᱟᱹᱢ ᱢᱚᱬᱮ ᱜᱚᱴᱟᱝ ᱵᱷᱤᱴᱩᱣᱟᱹ ᱟᱨ ᱵᱟᱝ 15 ᱜᱚᱴᱟᱝ ᱥᱟᱠᱟᱢ ᱵᱮᱨᱮᱞ ᱛᱮ ᱨᱤᱫ ᱜᱩᱸᱰᱟᱹ ᱠᱟᱛᱮ ᱫᱤᱱᱟᱹᱢ ᱥᱮᱛᱟᱜ ᱢᱤᱫ ᱪᱟᱢᱚᱪ ᱠᱟᱛᱮ ᱧᱩ ᱞᱮᱠᱷᱟᱱ ᱱᱚᱣᱟ ᱜᱮᱥ ᱟᱡᱟᱨ ᱫᱚ ᱟᱹᱰᱤ ᱞᱚᱜᱚᱱ ᱪᱟᱵᱟᱜᱼᱟ ᱟᱨ ᱵᱟᱝ ᱱᱚᱣᱟ ᱨᱮᱭᱟᱝ ᱚᱨᱡᱚ ᱫᱚ ᱟᱹᱰᱤ ᱞᱟᱜᱮ ᱜᱮ ᱧᱮᱞ ᱜᱚᱫᱚᱜᱼᱟ᱾ ᱥᱤᱸᱡᱟᱹ ᱫᱟᱨᱮ ᱫᱚ ᱥᱟᱱᱛᱟᱞᱤ ᱯᱟᱹᱨᱥᱤ ᱪᱷᱟᱲᱟ ᱮᱴᱟᱜ ᱯᱟᱹᱨᱥᱤ ᱛᱮᱫᱚ, ᱡᱮᱞᱮᱠᱟ ᱤᱝᱞᱤᱥ ᱛᱮᱫᱚ ᱵᱮᱞ ᱴᱨᱤ, ᱵᱟᱝᱞᱟ ᱛᱮᱫᱚ ᱵᱮᱞ ᱜᱟᱪᱷ, ᱦᱤᱱᱫᱤ ᱛᱮᱫᱚ ᱵᱮᱞ ᱠᱟ ᱯᱮᱲ ᱟᱨ ᱛᱟᱢᱤᱞ ᱛᱮᱫᱚ ᱵᱤᱞᱵᱷᱟᱢ, ᱵᱷᱮᱜᱟᱨ ᱵᱷᱮᱜᱟᱨ ᱯᱟᱹᱨᱥᱤ ᱛᱮ ᱵᱷᱮᱜᱟᱨ ᱧᱩᱛᱩᱢ ᱠᱚ ᱢᱮᱛᱟᱜᱼᱟ᱾ ᱱᱚᱣᱟ ᱥᱤᱸᱡᱟᱹ ᱥᱟᱠᱟᱢ ᱫᱚ ᱟᱹᱰᱤ ᱜᱮ ᱠᱟᱹᱢᱤᱭᱟᱱᱟ᱾ ᱟᱨ ᱱᱚᱣᱟ ᱨᱮᱭᱟᱝ ᱡᱚ ᱫᱚ ᱵᱤᱞᱤᱭᱟᱜ ᱠᱚ ᱡᱚᱢᱟ ᱟᱨ ᱥᱚᱨᱵᱚᱛ ᱠᱟᱛᱮ ᱦᱚᱸᱠᱚ ᱧᱩᱭᱟ᱾ ᱟᱨ ᱥᱤᱸᱡᱟᱹ ᱥᱟᱠᱟᱢ ᱫᱚ ᱮᱢᱟᱱ ᱯᱩᱡᱟᱹ ᱨᱮᱦᱚᱸ ᱠᱚ ᱵᱮᱵᱚᱦᱟᱨᱟ᱾ ᱟᱨ ᱱᱚᱣᱟ ᱡᱚ ᱟᱨ ᱥᱟᱠᱟᱢ ᱫᱚ ᱞᱟᱡ ᱥᱟᱯᱷᱟ ᱨᱮ ᱟᱹᱰᱤ ᱜᱮ ᱠᱟᱹᱢᱤᱭᱟ᱾ ᱫᱚᱥᱟᱨ ᱩᱯᱟᱹᱭ ᱫᱚ ᱫᱤᱱᱟᱹᱢ 5 ᱞᱤᱴᱟᱨ ᱫᱟᱜ ᱧᱩ ᱮᱠᱟᱞ ᱜᱮ ᱞᱟᱹᱠᱛᱤᱭᱟ᱾ ᱫᱟᱜ ᱧᱩ ᱞᱮᱠᱷᱟᱱ ᱞᱟᱡ ᱥᱟᱯᱷᱟ ᱛᱟᱦᱮᱱᱟ ᱟᱨ ᱠᱞᱤᱭᱟᱨ ᱛᱟᱦᱮᱱᱟ᱾ ᱟᱨ ᱫᱤᱱᱟᱹᱢ ᱥᱮᱛᱟᱜ ᱥᱮᱛᱟᱜ ᱵᱮᱭᱟᱢ ᱥᱮ ᱭᱳᱜᱟᱥᱚᱱ ᱫᱚ ᱟᱨᱦᱚᱸ ᱞᱟᱹᱠᱛᱤ ᱜᱮᱭᱟ᱾ ᱱᱚᱣᱟ ᱛᱮᱦᱚᱸ ᱜᱮᱥ ᱟᱡᱟᱨ ᱫᱚ ᱪᱟᱵᱟᱜᱼᱟ ᱥᱮ ᱵᱟᱝ ᱦᱩᱭᱩᱜᱼᱟ᱾ ᱜᱟᱛᱮ ᱠᱚ, ᱛᱮᱦᱮᱧ ᱫᱚ ᱢᱟ ᱮᱱᱠᱷᱟᱱ ᱱᱤᱝᱠᱟ ᱜᱮ᱾ ᱟᱥᱚᱜ ᱟᱹᱧ ᱱᱚᱣᱟ ᱵᱷᱤᱰᱤᱭᱳ ᱟᱯᱮ ᱠᱚ ᱟᱹᱰᱤ ᱱᱟᱯᱟᱭ ᱥᱮ ᱢᱚᱡᱽ ᱯᱮ ᱵᱩᱡᱷᱟᱹᱣ ᱠᱮᱫ ᱛᱟᱵᱚᱱᱟ᱾ ᱟᱨ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ, ᱥᱟᱶᱛᱮ ᱪᱮᱱᱮᱞ ᱠᱚᱨᱮ ᱦᱚᱸᱯᱮ ᱱᱟᱣᱟ ᱜᱮ ᱛᱟᱵᱚᱱ ᱠᱷᱟᱱ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱱᱚᱣᱟ ᱜᱮ ᱟᱯᱮ ᱴᱷᱮᱱ ᱱᱮᱦᱚᱨ ᱛᱟᱦᱮᱸᱭᱮᱱᱟ᱾ ᱡᱚᱛᱚ ᱠᱚ ᱵᱤᱫᱟᱹᱭ ᱡᱚᱦᱟᱨ᱾